ᱠᱚᱭᱮᱞ ᱯᱚᱧᱪᱟᱱᱚᱱ ᱢᱟᱨᱟᱱᱰᱤ ᱜᱚᱢᱠᱮ ᱛᱤᱠᱤᱱᱟᱜ ᱡᱟᱱᱟᱢ ᱢᱟᱦᱟ ᱢᱟᱱᱟᱣ ᱦᱩᱭ ᱥᱟᱹᱛ ᱟᱠᱟᱱᱟ, ᱡᱟᱦᱟᱸ ᱫᱚ 100ᱟᱱᱟᱜ ᱟᱨ ᱵᱟᱝᱢᱟ 100 ᱡᱟᱱᱟᱢ ᱢᱟᱦᱟ ᱛᱟᱭ ᱠᱚ ᱢᱟᱱᱟᱣ ᱟᱠᱟᱫᱼᱟ, ᱡᱟᱦᱟᱸ ᱫᱚ ᱵᱤᱡᱮᱛᱚᱲᱟ ᱪᱟᱸᱜᱟ ᱟᱥᱮᱠᱟ ᱟᱨ ᱮᱠᱰᱟᱲ ᱟᱹᱛᱩ ᱥᱟᱶᱛᱮ ᱟᱥᱮᱠᱟ ᱢᱩᱬᱩᱫ ᱛᱟᱞᱢᱟ ᱨᱟᱭᱨᱚᱝᱯᱩᱨ ᱨᱮᱦᱚᱸ ᱠᱚ ᱢᱟᱱᱟᱣ ᱟᱠᱟᱫᱼᱟ᱾ ᱠᱚᱭᱮᱞ ᱯᱚᱧᱪᱟᱱᱚᱱ ᱢᱟᱨᱟᱱᱰᱤ ᱫᱚ ᱵᱤᱡᱮᱛᱚᱲᱟ ᱵᱚᱱᱚᱛ ᱨᱮᱱᱟᱝ ᱮᱠᱰᱟᱲ ᱟᱹᱛᱩ ᱨᱮᱠᱤᱱ ᱡᱟᱱᱟᱢ ᱞᱮᱱᱟ ᱟᱨ ᱱᱩᱠᱤᱱ ᱫᱚ ᱢᱤᱫᱴᱟᱝ ᱢᱟᱨᱟᱝ ᱚᱱᱚᱞᱤᱭᱟᱹ ᱥᱟᱶᱛᱮ ᱡᱟᱦᱟᱸ ᱫᱚ ᱜᱩᱨᱩ ᱜᱚᱢᱠᱮᱭᱟᱜ ᱚᱞ ᱪᱤᱠᱤ ᱪᱷᱟᱨᱟᱣ ᱯᱟᱥᱱᱟᱣ ᱥᱟᱶᱛᱮ ᱥᱟᱶᱛᱟ ᱨᱮᱱᱟᱝ, ᱥᱚᱢᱟᱡᱽ ᱨᱮᱱᱟᱝ, ᱟᱵᱚ ᱟᱹᱨᱤᱪᱟᱹᱞᱤ ᱨᱮᱱᱟᱝ ᱠᱟᱛᱷᱟ ᱠᱚ ᱯᱟᱹᱨᱭᱟᱹ ᱞᱮᱠᱟᱛᱮ ᱟᱨ ᱵᱟᱝᱢᱟ ᱯᱟᱞᱟ ᱡᱟᱦᱟᱸ ᱠᱚ ᱢᱮᱛᱟᱜᱟᱜ ᱠᱟᱱᱟ ᱩᱲᱤᱭᱟᱹ ᱛᱮ, ᱯᱟᱞᱟ ᱞᱮᱠᱟᱛᱮ ᱠᱚ ᱪᱷᱟᱨᱟᱣ ᱯᱟᱥᱱᱟᱣᱮᱫ ᱛᱟᱦᱮᱸ ᱫᱚ᱾ ᱢᱮᱱᱠᱷᱟᱱ ᱟᱹᱠᱤᱱ ᱫᱚ ᱚᱱᱟ ᱮᱠᱰᱟᱲ ᱟᱹᱛᱩ ᱨᱮᱜᱮ ᱠᱤᱱ ᱡᱟᱱᱟᱢ ᱞᱮᱱᱟ 1923 ᱥᱟᱞᱮ ᱨᱮ᱾ ᱢᱮᱱᱫᱚ 1923 ᱥᱟᱞᱮ ᱨᱮ ᱡᱟᱱᱟᱢ ᱠᱟᱛᱮᱫ ᱟᱹᱠᱤᱱᱟᱜ ᱚᱞᱚᱜ ᱯᱟᱲᱦᱟᱣ ᱠᱟᱛᱮᱫ ᱢᱤᱫ ᱞᱮᱵᱚᱨ ᱚᱯᱷᱤᱥᱚᱨ ᱠᱤᱱ ᱛᱟᱦᱮᱸᱭᱟ᱾ ᱢᱮᱱᱫᱚ ᱪᱮᱫ ᱨᱮᱪᱚᱝ ᱵᱟᱝ ᱠᱤᱱ ᱠᱩᱥᱤ ᱞᱮᱱᱟ, ᱛᱟᱭᱚᱢ ᱞᱮᱵᱚᱨ ᱚᱯᱷᱤᱥᱚᱨ ᱠᱟᱹᱢᱤ ᱠᱤᱱ ᱵᱟᱹᱜᱤ ᱞᱮᱜᱼᱟ, ᱛᱟᱭᱚᱢ ᱢᱤᱫᱴᱟᱝ ᱦᱮᱰᱢᱟᱥᱴᱚᱨ ᱞᱮᱠᱟᱛᱮ ᱦᱚᱸ ᱠᱤᱱ ᱠᱟᱹᱢᱤ ᱞᱮᱫ ᱜᱮᱭᱟ᱾ ᱢᱮᱱᱫᱚ ᱚᱞ ᱪᱤᱠᱤ ᱨᱮᱱᱟᱝ ᱠᱟᱛᱷᱟ ᱦᱩᱭᱩᱜ ᱪᱮ ᱥᱟᱶᱛᱟ ᱥᱚᱢᱟᱡᱽ ᱨᱮᱱᱟᱝ ᱠᱟᱛᱷᱟ ᱦᱩᱭᱩᱜ, ᱪᱷᱟᱨᱟᱣ ᱯᱟᱥᱱᱟᱣ ᱞᱟᱹᱜᱤᱫ ᱡᱟᱦᱟᱸ ᱫᱚ ᱢᱤᱫ ᱟᱹᱜᱩᱣᱟᱹᱱᱫᱟᱨ ᱞᱮᱠᱟᱛᱮ ᱠᱚᱭᱮᱞ ᱯᱚᱧᱪᱟᱱᱚᱱ ᱢᱟᱨᱰᱤ ᱛᱤᱠᱤᱱ ᱠᱤᱱ ᱠᱟᱹᱢᱤ ᱠᱟᱱ ᱛᱟᱦᱮᱸ ᱫᱚ᱾ ᱚᱱᱟ ᱥᱟᱶᱛᱮ ᱟᱹᱠᱤᱱ ᱯᱚᱛᱚᱵ ᱯᱩᱛᱷᱤ ᱠᱚᱦᱚᱸ ᱠᱤᱱ ᱚᱞ ᱞᱮᱫ ᱜᱮᱭᱟ, ᱡᱟᱦᱟᱸ ᱫᱚ ᱜᱟᱛᱮ ᱟᱲᱟᱝ ᱵᱚ ᱯᱟᱲᱦᱟᱣ ᱵᱟᱲᱟᱭᱮᱫ ᱜᱮᱭᱟ ᱟᱨ ᱱᱟᱞᱦᱟ ᱛᱩᱢᱟᱹᱞ ᱢᱮᱱᱛᱮ ᱯᱚᱛᱚᱵ ᱯᱩᱛᱷᱤ ᱛᱟᱹᱠᱤᱱ, ᱚᱱᱠᱟᱜᱮ ᱟᱭᱢᱟ ᱜᱟᱱ ᱯᱚᱛᱚᱵ ᱯᱩᱛᱷᱤ ᱡᱟᱦᱟᱸ ᱠᱤᱱ ᱚᱞ ᱟᱠᱟᱫᱼᱟ ᱵᱚ ᱯᱟᱲᱦᱟᱣ ᱧᱟᱢ ᱟᱠᱟᱫ ᱜᱮᱭᱟ, ᱡᱟᱦᱟᱸ ᱨᱮᱫᱚ ᱟᱹᱰᱤ ᱫᱟᱢᱟᱱ ᱠᱟᱛᱷᱟ ᱠᱚᱠᱤᱱ ᱚᱞ ᱥᱚᱫᱚᱨ ᱟᱠᱟᱫᱼᱟ᱾ ᱫᱮᱞᱟ ᱵᱚᱱ ᱟᱹᱠᱤᱱ ᱵᱟᱨᱮᱛᱮ ᱟᱨᱦᱚᱸ ᱵᱤᱥᱛᱤ ᱠᱟᱛᱮ ᱵᱚ ᱵᱟᱲᱟᱭᱟ, ᱜᱚᱢᱠᱮ ᱛᱤᱠᱤᱱ ᱠᱤᱱ ᱞᱟᱹᱭᱮᱜᱼᱟ᱾ ᱤᱧᱟᱹᱜ ᱩᱯᱨᱩᱢ ᱫᱚ, ᱟᱹᱞᱤᱧ ᱫᱚ ᱱᱚᱣᱟ ᱵᱤᱡᱮᱛᱟᱲᱟ ᱨᱮᱱ ᱠᱟᱱ ᱜᱮᱭᱟᱞᱤᱧ᱾ ᱧᱩᱛᱩᱢ ᱛᱟᱹᱞᱤᱧ ᱫᱚ ᱨᱚᱜᱷᱩᱱᱟᱛᱷ ᱢᱟᱨᱰᱤ᱾ ᱱᱚᱣᱟ ᱵᱤᱡᱮᱛᱟᱲᱟ ᱪᱟᱸᱜᱟ ᱥᱮᱢᱞᱮᱫ ᱨᱮ ᱡᱚᱜᱚ ᱯᱟᱨᱥᱮᱛ ᱞᱮᱠᱟᱛᱮ ᱱᱟᱜ ᱢᱮᱱᱟᱜ ᱟᱠᱟᱫ ᱞᱤᱧᱟᱹ, ᱚᱱᱟ ᱞᱮᱠᱟ ᱠᱟᱹᱢᱤ ᱦᱚᱨᱟ ᱪᱟᱞᱟᱜ ᱠᱟᱱᱟ᱾ ᱟᱪᱪᱷᱟ, ᱟᱹᱰᱤ ᱱᱟᱯᱟᱭ᱾ ᱟᱫᱚ ᱱᱚᱜᱼᱚᱭ ᱡᱮ ᱱᱟᱦᱟᱜ ᱛᱮᱦᱮᱧ ᱟᱵᱚ ᱠᱚᱭᱮᱞ ᱯᱚᱧᱪᱟᱱᱚᱱ ᱢᱟᱨᱰᱤᱭᱟᱜ 100ᱟᱱᱟᱜ ᱡᱟᱱᱟᱢ ᱢᱟᱦᱟ ᱵᱚ ᱢᱟᱱᱟᱣᱮᱫᱼᱟ, ᱟᱫᱚ ᱱᱚᱣᱟ ᱫᱚ ᱱᱟᱦᱟᱜ ᱟᱵᱚ ᱚᱠᱚᱭ ᱩᱱᱠᱤᱱ ᱠᱚᱭᱮᱞ ᱯᱚᱧᱪᱟᱱᱚᱱ ᱢᱟᱨᱰᱤ ᱫᱚᱠᱤᱱ ᱚᱠᱚᱭ ᱠᱟᱱᱟ ᱟᱨ ᱪᱮᱫᱟᱜ ᱵᱟᱝ ᱩᱱᱠᱤᱱ ᱫᱚ ᱟᱵᱚ ᱛᱮᱦᱮᱧ ᱵᱚ ᱩᱭᱦᱟᱹᱨᱮᱫ ᱠᱤᱱᱟ ᱟᱨ ᱩᱱᱠᱤᱱᱟᱜ ᱡᱟᱱᱟᱢ ᱢᱟᱦᱟ ᱵᱚ ᱢᱟᱱᱟᱣᱮᱫᱼᱟ, ᱤᱱᱟᱹ ᱵᱟᱨᱮᱛᱮ ᱠᱟᱹᱴᱤᱡ ᱵᱤᱱ ᱞᱟᱹᱭ ᱵᱩᱴᱟᱹ ᱧᱚᱜ ᱟᱵᱚᱱᱟ᱾ ᱱᱟᱯᱟᱭ ᱠᱟᱛᱷᱟ ᱜᱚᱢᱠᱮ᱾ ᱩᱱᱠᱤᱱ ᱠᱚᱭᱮᱞ ᱯᱚᱧᱪᱟᱱᱚᱱ ᱢᱟᱨᱰᱤ ᱫᱚ ᱟᱹᱰᱤ ᱧᱩᱢᱟᱱ ᱜᱚᱢᱠᱮ ᱠᱟᱱᱟ ᱠᱤᱱ ᱟᱨ ᱟᱹᱰᱤ ᱢᱟᱨᱟᱝ ᱵᱤᱨ ᱠᱟᱱᱟ ᱠᱤᱱ ᱢᱮᱱᱛᱮ ᱦᱚᱸ ᱟᱹᱞᱤᱧ ᱞᱤᱧ ᱞᱟᱹᱭ ᱴᱷᱤᱠᱟᱹ ᱠᱤᱱᱟ᱾ ᱩᱱᱠᱤᱱ ᱫᱚ, ᱩᱱᱠᱤᱱ ᱡᱟᱦᱟᱸ ᱟᱹᱠᱤᱱᱟᱜ ᱜᱟᱛᱮ ᱟᱲᱟᱝ ᱢᱮᱱᱛᱮ ᱯᱟᱹᱨᱭᱟᱹ ᱯᱚᱛᱚᱵ ᱠᱤᱱ ᱵᱮᱱᱟᱣ ᱞᱮᱫᱼᱟ, ᱚᱱᱟ ᱫᱚ ᱟᱹᱰᱤ ᱥᱟᱹᱨᱤ ᱠᱟᱛᱷᱟ ᱠᱤᱱ ᱮᱢ ᱞᱮᱫᱼᱟ᱾ ᱚᱱᱟ ᱯᱟᱹᱨᱭᱟᱹ ᱯᱚᱛᱚᱵ, ᱚᱱᱟ ᱜᱟᱛᱮ ᱟᱲᱟᱝ, ᱚᱱᱟ ᱜᱟᱛᱮ ᱟᱲᱟᱝ ᱫᱚ ᱱᱚᱝᱠᱟ ᱫᱤᱥᱚᱢ ᱨᱮ ᱜᱩᱨᱩ ᱜᱚᱢᱠᱮ ᱠᱚᱭᱮᱞ ᱯᱚᱧᱪᱟᱱᱚᱱ ᱡᱟᱦᱟᱸ ᱞᱮᱠᱟ ᱱᱟᱦᱟᱜ ᱟᱹᱠᱤᱱᱟᱜ ᱠᱟᱹᱢᱤ ᱦᱚᱨᱟ ᱜᱮ, ᱟᱪᱪᱷᱟ, ᱜᱩᱨᱩ ᱜᱚᱢᱠᱮ ᱚᱱᱟ ᱫᱚᱠᱤᱱ ᱯᱩᱨᱟᱹᱣ ᱟᱠᱟᱫᱼᱟ᱾ ᱟᱪᱪᱷᱟ᱾ ᱟᱵᱚᱭᱤᱡ ᱯᱚᱱᱰᱤᱛ ᱜᱩᱨᱩ᱾ ᱟᱪᱪᱷᱟ, ᱩᱱᱤ ᱦᱚᱸ ᱟᱹᱠᱤᱱ ᱮᱠᱞᱟ ᱛᱮᱫᱚ ᱵᱟᱹᱠᱤᱱ ᱠᱟᱹᱢᱤ ᱫᱟᱲᱮ ᱟᱠᱟᱫᱼᱟ᱾ ᱟᱪᱪᱷᱟ᱾ ᱱᱚᱜᱼᱚ ᱱᱚᱣᱟ ᱵᱤᱡᱮᱛᱟᱲᱟ ᱜᱚᱨᱟᱢ ᱨᱤᱱ, ᱢᱟᱱᱮ, ᱱᱩᱠᱩ ᱱᱟᱦᱟᱜ ᱟᱡᱨᱮᱱ ᱜᱟᱛᱮ ᱠᱚᱲᱟ ᱠᱚ ᱛᱟᱦᱮᱸ ᱠᱟᱱᱟ, ᱠᱟᱹᱢᱤᱭᱟᱹ ᱠᱚ᱾ ᱟᱪᱪᱷᱟ, ᱧᱩᱛᱩᱢ ᱵᱤᱱ ᱞᱟᱹᱭ ᱧᱚᱜᱟ, ᱵᱟᱲᱟᱭ ᱧᱩᱛᱩᱢ ᱠᱷᱟᱱ᱾ ᱛᱟᱠᱚ ᱫᱚ ᱱᱟᱦᱟᱜ ᱢᱟᱲᱟᱝ ᱛᱮᱠᱤᱱ ᱛᱟᱦᱮᱸᱭᱟ ᱫᱚᱥᱨᱚᱛᱷ ᱢᱩᱨᱢᱩ, ᱱᱩᱠᱤᱱ ᱫᱚ ᱢᱟᱱᱮ ᱪᱮᱫ ᱠᱚ ᱢᱮᱛᱟ ᱠᱤᱱᱟ, ᱜᱟᱭᱚᱠ ᱞᱮᱠᱟᱛᱮ᱾ ᱦᱮᱸ, ᱯᱟᱹᱨᱭᱟᱹ ᱱᱟᱦᱟᱜ, ᱯᱟᱹᱨᱭᱟᱹ᱾ ᱯᱟᱹᱨᱭᱟᱹ ᱨᱤᱱ᱾ ᱟᱪᱪᱷᱟ᱾ ᱟᱨ ᱯᱟᱹᱨᱭᱟᱹ ᱫᱚ ᱱᱟᱦᱟᱜ ᱟᱵᱚ ᱫᱚ ᱪᱮᱫ ᱫᱚ ᱱᱟᱦᱟᱜ ᱯᱟᱹᱨᱭᱟᱹ ᱵᱚ ᱢᱮᱛᱟᱜ ᱠᱟᱱᱟ? ᱯᱟᱹᱨᱭᱟᱹ ᱫᱚ ᱱᱟᱦᱟᱜ ᱡᱟᱦᱟᱸ ᱟᱵᱚ ᱵᱚ ᱢᱮᱛᱟᱜ ᱠᱟᱱᱟ, ᱪᱷᱟᱹᱛᱤᱠ᱾ ᱟᱵᱚ ᱛᱮᱫᱚ ᱵᱚ ᱢᱮᱱᱟ ᱯᱟᱹᱨᱤ ᱯᱟᱹᱨᱤ ᱛᱮ ᱞᱟᱹᱭ ᱯᱩᱨᱟᱹᱣ ᱜᱮ ᱯᱟᱹᱨᱭᱟᱹ ᱫᱚ᱾ ᱟᱪᱪᱷᱟ᱾ ᱟᱨ ᱫᱤᱠᱩ ᱫᱚᱠᱚ ᱢᱮᱛᱟᱜ ᱠᱟᱱᱟ ᱯᱟᱞᱟ᱾ ᱦᱮᱸ, ᱦᱮᱸ᱾ ᱟᱫᱚ ᱚᱱᱟ ᱫᱚ ᱜᱟᱛᱮ ᱟᱲᱟᱝ ᱯᱚᱛᱚᱵ ᱢᱮᱱᱛᱮ ᱱᱟᱦᱟᱜ ᱚᱱᱟ ᱫᱚ ᱯᱟᱹᱨᱭᱟᱹ ᱢᱮᱱᱛᱮ ᱞᱟᱹᱭ ᱞᱮᱱᱟ᱾ ᱟᱫᱚ ᱚᱱᱟ ᱨᱮᱫᱚ ᱫᱚᱥᱨᱚᱛᱷ ᱢᱩᱨᱢᱩ ᱛᱟᱹᱠᱤᱱ ᱚᱱᱟ ᱫᱚ ᱠᱟᱛᱷᱟ ᱛᱮᱠᱤᱱ ᱞᱟᱹᱭ ᱥᱚᱫᱚᱨᱟ ᱛᱟᱦᱮᱸᱫ, ᱥᱮᱨᱮᱧ ᱟᱲᱟᱝ ᱛᱮ ᱠᱟᱛᱷᱟ ᱠᱤᱱ ᱞᱟᱹᱭᱟ᱾ ᱦᱳᱭ, ᱥᱮᱨᱮᱧ ᱟᱹᱠᱤᱱ, ᱚᱱᱟ ᱚᱨᱛᱷᱚ ᱠᱤᱱ ᱵᱷᱟᱸᱜᱟᱣ ᱛᱟᱦᱮᱸᱫ, ᱥᱟᱹᱨᱤ ᱠᱟᱛᱷᱟ ᱠᱤᱱ ᱞᱟᱹᱭᱟ᱾ ᱥᱟᱹᱞᱩ ᱢᱩᱨᱢᱩ ᱛᱟᱹᱠᱤᱱ ᱚᱱᱟ ᱨᱮᱱ ᱮᱥᱮᱫ ᱴᱷᱚᱠᱚᱨᱟᱱ ᱞᱮᱠᱟ ᱛᱮᱠᱤᱱ ᱛᱟᱦᱮᱸ ᱠᱟᱱᱟ᱾ ᱦᱚᱲ ᱟᱹᱭᱠᱟᱹᱣ ᱮᱢᱟᱱ ᱟᱹᱰᱤᱜᱟᱱ ᱠᱤᱱ ᱨᱚᱲ ᱫᱟᱲᱮᱭᱟᱜ ᱛᱟᱦᱮᱸᱫ᱾ ᱜᱟᱛᱮ ᱠᱚ ᱛᱟᱦᱮᱸᱭᱟ ᱵᱨᱚᱡᱚᱢᱳᱦᱚᱱ ᱢᱩᱨᱢᱩ, ᱵᱷᱟᱜᱽᱨᱚᱛᱷᱤ ᱢᱟᱨᱰᱤ, ᱥᱩᱱᱟᱹ ᱢᱩᱨᱢᱩ, ᱨᱟᱢᱪᱚᱸᱫᱽᱨᱚ ᱢᱩᱨᱢᱩ ᱟᱨ ᱨᱟᱢᱪᱚᱸᱫᱽᱨᱚ ᱦᱟᱸᱥᱫᱟ, ᱵᱟᱝᱟ, ᱵᱟᱥᱠᱮ, ᱟᱹᱰᱤ ᱱᱟᱯᱟᱭ᱾ ᱠᱟᱹᱥᱩ ᱵᱟᱥᱠᱮ, ᱨᱟᱢ ᱢᱩᱨᱢᱩ᱾ ᱚᱱᱠᱟᱛᱮ ᱟᱨᱦᱚᱸ ᱟᱠᱚ ᱠᱷᱚᱱ ᱢᱟᱲᱟᱝ ᱨᱮ ᱜᱩᱨ ᱤᱫᱤᱭᱮᱱᱟ ᱠᱚ᱾ ᱟᱫᱚ ᱩᱱᱠᱩ ᱨᱩᱥᱤᱠᱟ ᱛᱩᱢᱫᱟᱜ ᱴᱟᱢᱟᱠ ᱞᱮᱠᱟ ᱛᱮᱠᱚ ᱛᱟᱦᱮᱸᱭᱟ, ᱨᱩ ᱚᱨᱚᱝ ᱞᱮᱠᱟᱛᱮ ᱨᱟᱢᱪᱟᱸᱫᱽ ᱠᱤᱥᱠᱩ ᱢᱮᱱᱛᱮ ᱚᱱᱟ ᱫᱚᱠᱚ ᱪᱤᱛᱤᱨ ᱟᱠᱟᱫᱼᱟ᱾ ᱟᱨ ᱚᱸᱰᱮ ᱜᱮ ᱛᱟᱦᱮᱸ ᱠᱟᱱᱟ, ᱢᱟᱱᱮ, ᱚᱞ ᱪᱤᱠᱤ ᱫᱚ ᱫᱤᱥᱚᱢ ᱨᱮ ᱱᱩᱜᱼᱩ ᱱᱩᱠᱩ ᱟᱡᱨᱮᱱ ᱜᱟᱛᱮ ᱜᱮᱠᱚ ᱯᱟᱥᱱᱟᱣ ᱪᱷᱤᱛᱭᱟᱹᱣ ᱟᱠᱟᱫ ᱛᱮᱜᱮ ᱥᱟᱱᱟᱢ ᱫᱤᱥᱚᱢ ᱨᱮ ᱚᱱᱟ ᱫᱚ ᱫᱟᱵᱟᱣ ᱟᱠᱟᱱᱟ᱾ ᱟᱪᱪᱷᱟ, ᱟᱪᱪᱷᱟ᱾ ᱦᱳᱭ ᱜᱚᱢᱠᱮ, ᱟᱫᱚ ᱱᱚᱜᱼᱚᱭ ᱡᱮ ᱱᱟᱦᱟᱜ ᱜᱩᱨᱩ ᱜᱚᱢᱠᱮᱭᱟᱜ ᱠᱟᱛᱷᱟ ᱟᱵᱚ ᱠᱚᱭᱮᱞ ᱯᱚᱧᱪᱟᱱᱚᱱ ᱢᱟᱱᱰᱤᱭᱟᱜ ᱢᱚᱪᱟ ᱠᱷᱚᱱ, ᱟᱲᱟᱝ ᱠᱷᱚᱱ ᱪᱮᱫ ᱞᱮᱠᱟᱛᱮ ᱚᱱᱟ ᱯᱟᱥᱱᱟᱣ ᱞᱮᱱᱟ, ᱚᱱᱟᱜᱮ ᱱᱟᱦᱟᱜ ᱠᱟᱹᱴᱤᱡ ᱵᱤᱱ ᱯᱟᱹᱨᱭᱟᱹ ᱞᱮᱠᱟᱛᱮ ᱪᱮ ᱟᱨ ᱱᱩᱠᱩ ᱫᱚᱥᱚᱨᱚᱛᱷ ᱢᱩᱨᱢᱩ ᱜᱚᱢᱠᱮ ᱛᱟᱠᱚ ᱪᱮᱫ ᱞᱮᱠᱟᱛᱮ ᱚᱱᱟ ᱠᱚ ᱯᱟᱥᱱᱟᱣ ᱞᱮᱫᱟ, ᱚᱱᱟ ᱵᱟᱨᱮᱛᱮ ᱠᱟᱹᱴᱤᱡ ᱵᱤᱱ ᱵᱟᱰᱟᱭ ᱧᱚᱜ ᱦᱚᱪᱚ ᱵᱚᱱᱟ᱾ ᱚᱱᱟ ᱫᱚ ᱟᱹᱰᱤ ᱱᱟᱯᱟᱭ᱾ ᱚᱱᱟ ᱫᱚ ᱥᱟᱱᱟᱢ ᱦᱚᱲ ᱠᱚᱣᱟᱜ ᱚᱱᱛᱚᱨ ᱨᱮ ᱟᱨ ᱡᱤᱣᱤ ᱨᱮ, ᱵᱚᱦᱚᱜ ᱨᱮ ᱞᱟᱜᱟᱣ ᱟᱨ ᱢᱟᱱᱟᱣ ᱥᱮᱵᱟ ᱫᱮᱵᱟ ᱠᱤᱱᱟ ᱵᱚ ᱢᱮᱱᱛᱮ ᱱᱤᱛᱚᱜ ᱵᱚ ᱩᱭᱦᱟᱹᱨᱮᱫ ᱫᱚ᱾ ᱢᱮᱱᱠᱷᱟᱱ ᱩᱱᱠᱤᱱ ᱫᱚ ᱱᱟᱦᱟᱜ ᱟᱵᱚᱣᱟᱜ ᱟᱲᱟᱝ, ᱡᱟᱱᱟᱢ ᱟᱲᱟᱝ, ᱟᱭᱳ ᱟᱲᱟᱝ ᱟᱞᱚ ᱟᱫᱚᱜ ᱢᱟ, ᱟᱞᱚ ᱟᱸᱡᱮᱫᱚᱜ ᱢᱟ, ᱚᱱᱟ ᱠᱚ ᱥᱟᱨᱪᱟ ᱟᱨ ᱪᱟᱨᱪᱟ ᱪᱟᱨᱦᱟᱣ ᱦᱚᱪᱚᱭ ᱞᱟᱹᱜᱤᱫ ᱛᱮᱜᱮ ᱚᱱᱟ ᱜᱟᱛᱮ ᱟᱲᱟᱝ ᱫᱚ ᱯᱟᱹᱨᱭᱟᱹ ᱞᱟᱹᱞᱟᱹᱭᱟᱱ ᱨᱩᱯ ᱛᱮ ᱠᱚ ᱢᱮᱱᱟ, ᱚᱱᱟ ᱫᱚᱠᱚ ᱫᱮᱠᱷᱟᱣ ᱟᱹᱪᱩᱨ ᱟᱠᱟᱫᱼᱟ, ᱩᱫᱩᱜ ᱥᱚᱫᱚᱨ ᱟᱠᱟᱫ ᱠᱚᱣᱟ ᱠᱚ ᱫᱤᱥᱚᱢ ᱦᱚᱲ᱾ ᱟᱹᱰᱤ ᱱᱟᱯᱟᱭ᱾ ᱟᱫᱚ ᱟᱹᱠᱤᱱᱟᱜ ᱠᱚᱭᱮᱞ ᱯᱚᱧᱪᱟᱱᱚᱱ ᱛᱟᱹᱠᱤᱱᱟᱜ ᱡᱟᱦᱟᱸ ᱜᱟᱛᱮ ᱟᱲᱟᱝ ᱯᱚᱛᱚᱵ ᱥᱟᱶᱛᱮ ᱡᱟᱦᱟᱸ ᱟᱹᱰᱤᱜᱟᱱ ᱱᱚᱝᱠᱟ ᱫᱚ ᱠᱟᱹᱴᱤᱡ ᱵᱚᱦᱤ ᱠᱚ ᱢᱮᱱᱟᱜ ᱛᱟᱹᱠᱤᱱᱟ, ᱵᱟᱭ ᱠᱟᱹᱴᱤᱡᱼᱟ, ᱚᱱᱟ ᱠᱚ ᱟᱹᱰᱤ ᱱᱟᱯᱟᱭ ᱠᱟᱛᱷᱟ ᱢᱮᱱᱟᱜᱼᱟ᱾ ᱟᱨ ᱚᱱᱟ ᱠᱚ ᱧᱮᱞ ᱞᱮᱱᱟᱝ ᱜᱮ ᱱᱟᱦᱟᱜ ᱥᱟᱱᱟᱢ ᱠᱟᱛᱷᱟ ᱵᱟᱰᱟᱭ ᱧᱟᱢᱚᱜᱼᱟ ᱢᱮᱱᱛᱮ ᱵᱚ ᱢᱮᱱᱟ᱾ ᱟᱫᱚ ᱚᱞ ᱪᱤᱠᱤ ᱛᱮ ᱟᱵᱚᱣᱟᱜ ᱡᱟᱱᱟᱢ ᱟᱲᱟᱝ ᱛᱮ ᱡᱟᱦᱟᱸ ᱵᱟᱭ ᱪᱤᱠᱤ ᱟᱠᱟᱱᱟᱭ, ᱢᱮᱱᱠᱷᱟᱱ ᱩᱱᱤ ᱫᱚ ᱱᱟᱦᱟᱜ ᱩᱱᱟᱹᱜ ᱠᱟᱛᱷᱟ ᱫᱚ ᱵᱟᱭ ᱵᱩᱡᱷᱟᱹᱣ ᱜᱟᱱ ᱫᱟᱲᱮᱭᱟᱜᱼᱟ᱾ ᱠᱟᱹᱢᱤᱭᱟᱹ ᱠᱚᱲᱟ ᱠᱚ ᱵᱟᱝ ᱚᱱᱟ ᱟᱹᱛᱩ ᱨᱮᱱ ᱟᱡ ᱨᱮᱱ ᱜᱟᱛᱮ ᱠᱚᱲᱟ ᱵᱟᱝᱠᱷᱟᱱ ᱦᱚᱯᱚᱱ ᱠᱚ ᱮᱢᱟᱱ ᱠᱚ ᱜᱚᱲᱚᱢ ᱠᱚ, ᱱᱚᱣᱟ ᱡᱚᱠᱷᱚᱱ ᱛᱮᱦᱮᱧ ᱫᱤᱥᱚᱢ ᱦᱚᱲ ᱠᱚ ᱦᱚᱦᱚ ᱫᱟᱲᱮᱭᱟᱠᱚ ᱠᱟᱱᱟ, ᱩᱱᱤᱭᱟᱜ ᱢᱟᱦᱟ ᱢᱟᱱᱟᱣ ᱞᱮᱠᱟ ᱛᱮᱫᱚ ᱟᱹᱰᱤ ᱱᱟᱯᱟᱭ ᱞᱤᱧ ᱵᱷᱟᱹᱵᱤᱭᱟ ᱟᱨ ᱟᱹᱰᱤ ᱥᱟᱨᱦᱟᱣ ᱞᱤᱧ ᱠᱷᱚᱡᱟ᱾ ᱚᱱᱟ ᱫᱚ ᱫᱤᱱᱟᱹᱢ ᱜᱮ ᱱᱚᱣᱟ ᱡᱟᱠ ᱡᱚᱢᱚᱠ ᱚᱱᱟ ᱟᱹᱛᱩ ᱨᱮᱫᱚ ᱚᱱᱟ ᱢᱟᱱᱟᱣ ᱞᱟᱹᱠ ᱠᱟᱱᱟ᱾ ᱪᱤᱠᱟᱹᱛᱮ ᱟᱹᱠᱤᱱᱟᱜ ᱡᱟᱱᱟᱢ ᱟᱹᱛᱩ ᱠᱟᱱᱟ᱾ ᱚᱱᱟ ᱡᱟᱱᱟᱢ ᱟᱹᱛᱩ ᱨᱮ ᱟᱹᱠᱤᱱᱟᱜ ᱢᱚᱪᱟ ᱨᱮ, ᱟᱹᱠᱤᱱᱟᱜ ᱞᱩᱴᱤ ᱨᱮ ᱨᱚᱲᱮ ᱪᱮᱫ ᱟᱫ ᱠᱤᱱ ᱛᱟᱦᱮᱸᱫ ᱥᱟᱱᱟᱢ᱾ ᱟᱨ ᱟᱹᱠᱤᱱᱟᱜ ᱵᱚᱦᱚᱜ ᱨᱮ ᱥᱟᱱᱟᱢ ᱠᱟᱛᱷᱟ ᱵᱚᱦᱚᱜ ᱨᱮ ᱵᱮᱨᱮᱡ ᱞᱮᱱᱛᱮ ᱚᱸᱰᱮ ᱠᱷᱚᱱ ᱜᱮ ᱥᱟᱱᱟᱢ ᱡᱤᱱᱤᱥ ᱥᱟᱱᱟᱢ ᱦᱚᱲ ᱠᱚ ᱞᱟᱹᱜᱤᱫ ᱠᱤᱱ ᱚᱞ ᱛᱚᱞ ᱦᱚᱴᱚ ᱟᱠᱟᱫᱼᱟ᱾ ᱚᱱᱟ ᱟᱹᱛᱩ ᱨᱮ ᱪᱮᱫᱟᱜ ᱢᱟᱱᱟᱣ ᱟᱨ ᱢᱟᱱᱚᱛ ᱞᱟᱹᱜᱤᱫ ᱛᱮ ᱵᱟᱵᱚᱱ ᱪᱟᱞᱟᱜᱼᱟ? ᱟᱹᱰᱤ ᱱᱟᱯᱟᱭ᱾ ᱵᱚᱸᱜᱟ ᱵᱩᱨᱩᱭᱮᱫᱼᱟ ᱠᱚ ᱱᱚᱰᱮ ᱱᱟᱦᱟᱜ ᱵᱤᱡᱮᱛᱟᱲᱟ ᱪᱟᱸᱜᱟ ᱥᱮᱢᱞᱮᱫ ᱢᱮᱱᱛᱮ ᱵᱚᱱ ᱢᱮᱱᱟ, ᱵᱤᱡᱮᱛᱟᱲᱟ ᱪᱟᱸᱜᱟ ᱥᱮᱢᱞᱮᱫ ᱴᱷᱟᱶ ᱩᱛᱟᱹᱨ ᱨᱮᱜᱮ᱾ ᱚᱸᱰᱮ ᱫᱚ ᱱᱟᱦᱟᱜ ᱟᱹᱰᱤᱜᱟᱱ ᱥᱟᱞᱮ ᱜᱮ ᱦᱩᱭ ᱟᱹᱜᱩ ᱟᱠᱟᱱᱟ, ᱚᱱᱟ ᱫᱚ ᱢᱟᱱᱟᱣ ᱟᱹᱜᱩ ᱟᱠᱟᱱ ᱜᱮᱭᱟ᱾ ᱛᱤᱱᱟᱹᱜ ᱜᱟᱱ ᱥᱟᱞᱮ ᱟᱹᱵᱤᱱᱟᱜ ᱩᱭᱦᱟᱹᱨ ᱛᱮ? ᱚᱱᱠᱟ ᱢᱟ ᱦᱟᱸᱜ ᱵᱟᱹᱞᱤᱧ ᱵᱩᱴᱟᱹ ᱜᱚᱫ ᱫᱟᱲᱮᱭᱟᱜ ᱠᱟᱱᱟ, ᱡᱮᱦᱮᱛᱩ ᱟᱹᱠᱤᱱᱤᱡ ᱦᱚᱯᱚᱱ ᱦᱚᱸ ᱦᱮᱡ ᱠᱟᱛᱮ ᱱᱚᱰᱮ ᱠᱤᱱ ᱥᱮᱞᱮᱫ ᱫᱟᱲᱮ ᱟᱠᱟᱫ ᱜᱮᱭᱟ᱾ ᱟᱪᱪᱷᱟ᱾ ᱟᱨ ᱚᱱᱠᱟ ᱢᱮᱱ ᱞᱮᱠᱷᱟᱱ ᱫᱚ ᱟᱹᱰᱤ ᱟᱹᱰᱤ ᱥᱮᱨᱢᱟ ᱜᱮ ᱦᱩᱭᱩᱜᱼᱟ᱾ ᱟᱹᱰᱤ ᱜᱮ ᱥᱮᱨᱢᱟ ᱜᱮ ᱦᱩᱭ ᱜᱚᱫ ᱠᱟᱱᱟ᱾ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ, ᱟᱹᱵᱤᱱ ᱱᱚᱜᱼᱚᱭ ᱠᱚᱭᱮᱞ ᱯᱚᱧᱪᱟᱱᱚᱱ ᱢᱟᱱᱰᱤ ᱵᱟᱨᱮᱛᱮ ᱟᱵᱚ ᱫᱤᱥᱚᱢ ᱦᱚᱲ ᱠᱚ ᱟᱹᱰᱤᱜᱟᱱ ᱜᱟᱵᱮᱭᱟᱱᱟᱜ ᱠᱟᱛᱷᱟ ᱠᱚᱵᱤᱱ ᱵᱟᱲᱟᱭ ᱦᱚᱪᱚ ᱠᱮᱫ ᱵᱚᱱᱟ᱾ ᱟᱨ ᱱᱚᱝᱠᱟ ᱜᱮ ᱵᱟᱰᱟᱭ ᱨᱮᱵᱚ ᱛᱟᱦᱮᱱ ᱢᱟ᱾ ᱟᱨ ᱠᱚᱭᱮᱞ ᱯᱚᱧᱪᱟᱱᱚᱱ ᱢᱟᱱᱰᱤ ᱟᱵᱚ ᱦᱚᱸᱵᱚ ᱟᱸᱡᱚᱢ ᱧᱚᱜ ᱟᱠᱟᱫ ᱜᱮᱭᱟ, ᱚᱱᱠᱟ ᱟᱹᱰᱤ ᱞᱟᱹᱠᱛᱤᱭᱟᱱᱟᱜ ᱡᱤᱱᱤᱥ ᱠᱚᱨᱮ ᱠᱤᱱ ᱚᱞ ᱫᱚᱦᱚ ᱟᱠᱟᱫ ᱛᱟᱵᱚᱱᱟ, ᱚᱱᱟ ᱠᱚᱜᱮ ᱵᱚ ᱥᱟᱵ ᱥᱟᱢᱴᱟᱣ ᱫᱚᱦᱚᱭ ᱢᱟ᱾ ᱤᱱᱟᱹ ᱢᱮᱱ ᱠᱟᱛᱮ ᱜᱮ ᱱᱟᱦᱟᱜ ᱟᱯᱮ ᱴᱷᱮᱱ ᱠᱷᱚᱱ ᱵᱤᱫᱟᱹᱭ ᱞᱤᱧ ᱦᱟᱛᱟᱣᱟ᱾